ᱵᱚᱭᱦᱟ, ᱱᱤᱛ ᱦᱟᱹᱵᱤᱡ ᱛᱮ ᱮᱛᱚᱦᱚᱵ ᱢᱮᱱ ᱠᱟᱛᱮ ᱱᱤᱛ ᱦᱚᱸ ᱟᱹᱣᱨᱤᱢ ᱮᱛᱚᱦᱚᱵ ᱫᱟᱲᱮᱭᱟᱜᱼᱟ᱾ ᱢᱮᱱᱠᱷᱟᱱ ᱠᱟᱹᱭ ᱫᱚ ᱟᱢᱟᱜ ᱫᱚ ᱵᱟᱝ ᱠᱟᱱᱟ, ᱠᱟᱹᱭ ᱫᱚ ᱟᱵᱚᱣᱟᱜ᱾ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱟᱱ ᱠᱚᱣᱟ, ᱟᱹᱰᱤ ᱠᱚᱢ ᱯᱟᱨᱥᱮᱱᱴ ᱢᱟᱹᱱᱢᱤ ᱜᱮᱠᱚ ᱥᱟᱠᱥᱮᱥ ᱟᱠᱟᱱᱟ᱾ ᱟᱨ ᱟᱢ ᱚᱱᱟ ᱠᱟᱹᱢᱤ ᱜᱮ ᱡᱟᱹᱥᱛᱤ ᱠᱟᱹᱢᱤ ᱥᱟᱱᱟ ᱢᱮᱭᱟ, ᱡᱟᱦᱟᱸ ᱠᱟᱹᱢᱤ ᱫᱚ ᱫᱩᱱᱤᱭᱟᱹ ᱨᱮᱱ ᱡᱟᱹᱥᱛᱤ ᱦᱚᱲ ᱠᱚ ᱠᱟᱹᱢᱤᱭᱟ᱾ ᱟᱨ ᱡᱟᱦᱟᱸᱭ ᱦᱚᱲ ᱫᱩᱱᱤᱭᱟᱹ ᱨᱮᱱ ᱦᱚᱲ ᱡᱟᱦᱟᱸ ᱡᱟᱹᱥᱛᱤ ᱠᱚ ᱠᱟᱹᱢᱤᱭᱟ, ᱚᱱᱟ ᱵᱟᱹᱜᱤ ᱠᱟᱛᱮ ᱮᱴᱟᱜ ᱡᱟᱦᱟᱱᱮ ᱠᱟᱹᱢᱤ ᱟᱠᱟᱫᱟ, ᱩᱱᱤ ᱜᱮ ᱢᱤᱫ ᱫᱤᱱ ᱦᱤᱞᱳᱜ ᱥᱟᱠᱥᱮᱥᱯᱷᱩᱞ ᱢᱟᱹᱱᱢᱤ ᱫᱚᱭ ᱵᱮᱱᱟᱣ ᱟᱠᱟᱱᱟ᱾ ᱠᱟᱹᱢᱤ ᱮᱛᱚᱦᱚᱵ ᱢᱮᱱ ᱠᱟᱛᱮ ᱱᱤᱛ ᱦᱚᱸ ᱟᱹᱣᱨᱤᱢ ᱮᱛᱚᱦᱚᱵᱟ, ᱢᱟᱱᱮ ᱛᱚ ᱟᱢ ᱦᱚᱸ ᱢᱟᱹᱱᱢᱤ ᱫᱚᱞ ᱨᱮᱱ ᱠᱟᱱ ᱜᱮᱭᱟᱢ᱾ ᱢᱮᱱᱠᱷᱟᱱ ᱟᱢ ᱡᱩᱫᱤ ᱞᱟᱦᱟᱜ ᱥᱟᱱᱟᱭᱮᱫ ᱢᱮᱭᱟ, ᱡᱟᱦᱟᱸ ᱛᱤᱥ ᱦᱚᱸ ᱵᱟᱢ ᱠᱟᱹᱢᱤ ᱟᱠᱟᱫᱟ, ᱚᱱᱠᱟᱱ ᱠᱟᱹᱢᱤ ᱛᱮ ᱞᱟᱹᱠᱛᱤᱭᱟᱢᱟ᱾ ᱵᱚᱭᱦᱟ, ᱱᱚᱣᱟ ᱠᱟᱛᱷᱟ ᱫᱚ ᱱᱟᱥᱮᱱᱟᱜ ᱮᱴᱟᱜ ᱞᱮᱠᱟᱛᱤᱧ ᱢᱮᱱᱟ, ᱡᱟᱦᱟᱱᱟᱜ ᱫᱚ ᱟᱞᱚᱢ ᱢᱚᱱᱮᱭᱟ᱾ ᱡᱟᱹᱥᱛᱤ ᱢᱟᱹᱱᱢᱤ ᱛᱟᱞᱟᱨᱮ ᱢᱤᱫᱴᱟᱝ ᱵᱚᱸᱜᱟ ᱢᱮᱱᱟᱭᱟ᱾ ᱩᱱᱤ ᱵᱚᱸᱜᱟ ᱫᱚᱭ ᱦᱩᱭᱩᱜ ᱠᱟᱱᱟ ᱚᱵᱚᱨ ᱵᱚᱸᱜᱟ᱾ ᱟᱨ ᱩᱱᱤ ᱚᱵᱚᱨ ᱵᱚᱸᱜᱟ ᱜᱮ ᱟᱢ ᱫᱚᱭ ᱛᱚᱞ ᱫᱚᱦᱚ ᱟᱠᱟᱫ ᱢᱮᱭᱟ᱾ ᱩᱱᱤ ᱚᱵᱚᱨ ᱵᱚᱸᱜᱟ ᱛᱤᱱ ᱵᱷᱳᱨ ᱟᱢ ᱴᱷᱮᱱ ᱠᱷᱚᱱ ᱵᱟᱢ ᱪᱷᱟᱰᱟᱣᱮ ᱠᱟᱱ, ᱩᱱ ᱵᱷᱳᱨ ᱫᱚ ᱚᱱᱠᱟ ᱚᱵᱚᱨ ᱨᱮᱜᱮᱢ ᱛᱟᱦᱮᱱᱟ᱾ ᱟᱨ ᱡᱟᱦᱟᱸᱭ ᱩᱱᱤ ᱚᱵᱚᱨ ᱵᱚᱸᱜᱟ ᱠᱚ ᱞᱟᱜᱟ ᱜᱤᱰᱤ ᱟᱠᱟᱫᱮᱭᱟ, ᱩᱱᱠᱩ ᱦᱚᱲ ᱜᱮ ᱯᱳᱭᱞᱳ ᱠᱷᱚᱱ ᱢᱩᱪᱟᱹᱫ ᱫᱷᱟᱹᱵᱤᱡ ᱠᱟᱹᱢᱤ ᱠᱟᱛᱮ ᱠᱚ ᱫᱮᱠᱷᱟᱣ ᱟᱠᱟᱫᱟ᱾ ᱟᱢ ᱡᱟᱦᱟᱸ ᱛᱤᱥ ᱡᱚᱠᱷᱚᱱ ᱠᱟᱹᱢᱤ ᱢᱮᱛᱟᱢᱟ, ᱩᱱᱜᱮ ᱡᱟᱦᱟᱱ ᱢᱤᱫᱴᱟᱝ ᱵᱟᱝ ᱢᱤᱫᱴᱟᱝ ᱚᱡᱮᱢ ᱩᱰᱩᱠᱟ᱾ ᱦᱟᱱᱟ ᱱᱟᱣᱟᱢ ᱰᱷᱮᱥᱱᱟᱭᱟ, ᱦᱤᱱᱟᱹ ᱱᱤᱭᱟᱹ ᱵᱟᱦᱟᱱᱟᱢ ᱩᱰᱩᱝᱟ᱾ ᱚᱱᱠᱟ ᱠᱟᱛᱮ ᱟᱨ ᱛᱤᱢᱤᱱ ᱫᱤᱱᱮᱢ ᱟᱨᱟᱢᱟ? ᱩᱭᱦᱟᱹᱨ ᱠᱟᱛᱮ ᱧᱮᱞ ᱢᱮ, ᱚᱱᱟ ᱫᱚ ᱟᱨᱟᱢ ᱫᱚ ᱵᱟᱝ ᱠᱚ ᱢᱮᱛᱟᱜᱼᱟ᱾ ᱚᱠᱚᱭ ᱪᱚ ᱟᱹᱰᱤ ᱪᱮᱦᱨᱟ ᱠᱟᱛᱷᱟᱭ ᱢᱮᱱ ᱟᱠᱟᱫᱟ, "ᱟᱨᱟᱢ ᱦᱟᱨᱟᱢ ᱦᱮᱭ", ᱥᱮ "ᱟᱨᱟᱢ ᱫᱚᱭ ᱦᱟᱨᱟᱢᱤ ᱜᱮᱭᱟ᱾" ᱟᱨᱟᱢ ᱩᱱ ᱜᱷᱟᱹᱲᱤᱡ ᱟᱨᱟᱢ ᱢᱮ, ᱛᱤᱱ ᱜᱷᱟᱹᱲᱤᱡ ᱟᱢ ᱴᱷᱮᱱ ᱩᱱᱤᱭᱟᱜ ᱞᱟᱹᱠᱛᱤ᱾ ᱟᱨ ᱟᱢ ᱦᱚᱸ ᱩᱱᱤ ᱥᱟᱞᱟᱜ ᱡᱟᱹᱥᱛᱤᱢ ᱜᱟᱛᱮ ᱞᱮᱱᱠᱷᱟᱱ, ᱢᱤᱫ ᱫᱤᱱ ᱦᱤᱞᱳᱜ ᱠᱩᱲᱟᱹᱭ ᱞᱮᱠᱟᱛᱮ ᱟᱢᱟᱝ ᱢᱮᱫ ᱫᱟᱜ ᱜᱮᱭ ᱪᱟᱞᱟᱢᱟ, ᱢᱚᱪᱟ ᱨᱮᱱᱟᱜ ᱞᱟᱸᱫᱟ ᱫᱚ ᱵᱟᱝ᱾ ᱩᱱᱤ ᱟᱨᱟᱢ ᱟᱢ ᱪᱟᱯᱟᱫ ᱜᱤᱰᱤ ᱠᱟᱭ ᱦᱩᱭᱩᱜ ᱛᱟᱢᱟ, ᱛᱚᱵᱮ ᱮᱱᱟ ᱞᱟᱸᱫᱟᱢ ᱟᱯᱱᱟᱨ ᱫᱟᱲᱮᱭᱟᱭᱟ᱾ ᱵᱚᱭᱦᱟ, ᱡᱤᱭᱚᱱ ᱨᱮᱱᱟᱜ ᱟᱹᱰᱤ ᱥᱟᱹᱨᱤ ᱠᱟᱛᱷᱟ, life is opportunity᱾ ᱡᱤᱭᱚᱱ ᱫᱚ ᱢᱤᱫᱴᱟᱝ ᱫᱟᱣ ᱠᱟᱱᱟ᱾ ᱡᱤᱭᱚᱱ ᱛᱟᱦᱮᱱ ᱨᱮᱜᱮ ᱚᱱᱟ ᱫᱟᱣ ᱦᱟᱛᱟᱣ ᱢᱮ᱾ ᱚᱱᱟ ᱫᱟᱣ ᱠᱷᱚᱱᱮᱢ ᱯᱩᱪᱩᱡ ᱞᱮᱱᱠᱷᱟᱱ ᱥᱟᱨᱟ ᱡᱤᱭᱚᱱ ᱢᱮᱫ ᱫᱟᱜ ᱡᱚᱨᱚ ᱨᱮᱱᱟᱜ ᱫᱟᱣ ᱮᱢ ᱧᱟᱢᱟ᱾ ᱧᱮᱞ ᱢᱮ, ᱱᱤᱛ ᱟᱫᱷᱟ ᱡᱤᱭᱚᱱ ᱯᱟᱨᱚᱢ ᱟᱠᱟᱱ ᱞᱮᱠᱟᱜᱮ, ᱟᱨ ᱥᱟᱨᱮᱡ ᱟᱫᱷᱟ ᱡᱤᱭᱚᱱ ᱨᱮ ᱡᱟᱦᱟᱱᱟᱜ ᱜᱮ ᱢᱤᱫᱴᱟᱝ ᱠᱚᱨᱟᱣ ᱠᱟᱛᱮᱧ ᱫᱮᱠᱷᱟᱣ ᱜᱚᱫ ᱠᱟᱜᱼᱟ, ᱚᱱᱠᱟ ᱵᱟᱢ ᱩᱭᱦᱟᱹᱨ ᱵᱤᱰᱟᱹᱣ ᱟᱠᱟᱫᱟ? ᱟᱨ ᱩᱱᱤ ᱟᱢᱤᱡ ᱩᱭᱦᱟᱹᱨ ᱪᱮᱫ ᱛᱮᱞᱟᱭ ᱮᱢ ᱟᱠᱟᱫ ᱢᱮᱭᱟ? ᱱᱚᱝᱠᱟ ᱠᱟᱛᱮ ᱜᱮ ᱡᱤᱭᱚᱱ ᱠᱷᱟᱸᱰᱟᱣ? ᱥᱮ ᱡᱤᱭᱚᱱ ᱞᱟᱹᱜᱤᱫ ᱛᱮ ᱛᱟᱭᱚᱢ ᱫᱟᱨᱟᱢ ᱩᱫᱩᱜ ᱠᱟᱹᱴᱩᱵ ᱛᱮ ᱟᱞᱚ ᱠᱚ ᱨᱚᱲ ᱫᱟᱲᱮᱭᱟᱜ ᱚᱱᱠᱟᱱ ᱢᱤᱫ ᱡᱤᱭᱚᱱ? ᱛᱮᱦᱮᱧ ᱟᱢᱮᱢ ᱚᱞᱚᱜ ᱯᱟᱲᱦᱟᱜ ᱠᱟᱱᱟ, ᱚᱞᱚᱜ ᱯᱟᱲᱦᱟᱣ ᱨᱮᱱᱟᱜ ᱨᱟᱥᱟ ᱱᱟᱯᱟᱭ ᱞᱮᱠᱟ ᱪᱮᱯᱮᱡ ᱢᱮ, ᱟᱨ ᱵᱟᱝᱠᱷᱟᱱ ᱛᱟᱭᱱᱚᱢ ᱫᱟᱨᱟᱢ ᱵᱟᱝ ᱯᱩᱨᱟᱹᱣ ᱟᱠᱟᱱ ᱟᱸᱥ ᱟᱢᱮ ᱪᱮᱯᱮᱡ ᱢᱮᱜᱮᱭᱟ᱾ ᱢᱟᱲᱟᱝ ᱨᱮᱜᱮᱧ ᱢᱮᱱ ᱟᱠᱟᱫᱟ, ᱠᱩᱠᱢᱩ ᱯᱩᱨᱚᱱ ᱫᱚ ᱟᱢ ᱟᱞᱚᱢ ᱨᱤᱠᱟᱹᱭᱟ, ᱠᱟᱹᱢᱤ ᱯᱩᱨᱟᱹᱣ ᱢᱮ, ᱠᱩᱠᱢᱩ ᱟᱡ ᱟᱡ ᱛᱮ ᱯᱩᱨᱚᱱᱚᱜᱼᱟ᱾ ᱦᱚᱭ ᱫᱟᱜ ᱫᱚ ᱞᱟᱹᱭ ᱠᱟᱛᱮ ᱫᱚ ᱵᱟᱝ ᱦᱤᱡᱩᱜᱼᱟ, ᱚᱱᱟᱛᱮ ᱢᱟᱲᱟᱝ ᱨᱮᱜᱮ ᱚᱲᱟᱜ ᱫᱚ ᱫᱟᱞᱚᱵ ᱠᱟᱛᱟᱢ᱾ ᱦᱚᱭ ᱡᱤᱣᱤ ᱦᱟᱥᱟ ᱦᱚᱲᱢᱚ ᱫᱟᱲᱮ ᱛᱟᱦᱮᱸ ᱨᱮᱜᱮ ᱠᱟᱹᱢᱤ ᱯᱩᱨᱟᱹᱣ ᱢᱮ, ᱫᱟᱲᱮ ᱪᱟᱵᱟ ᱞᱮᱱᱠᱷᱟᱱ ᱵᱟᱝ ᱯᱩᱨᱟᱹᱣ ᱟᱠᱟᱱ ᱠᱩᱠᱢᱩ ᱜᱮ ᱟᱢ ᱯᱟᱨᱠᱚᱢ ᱠᱷᱚᱱᱮ ᱦᱚᱥᱚᱨ ᱧᱩᱨ ᱢᱮᱭᱟ᱾ ᱵᱟᱝᱞᱟᱛᱮ ᱢᱤᱫ ᱠᱟᱛᱷᱟ ᱠᱚ ᱢᱮᱱ ᱟᱠᱟᱫᱟ, "ᱢᱟᱜᱽᱨᱮ ᱢᱩᱠᱷ ᱠᱷᱟᱵᱤ ᱛᱚ", ᱢᱚᱪᱟᱭ ᱢᱮᱛᱟᱭ ᱠᱟᱱᱟ, "ᱠᱚᱭ ᱢᱮ ᱢᱚᱪᱟ, ᱡᱚᱢ ᱠᱷᱟᱱᱮᱢ᱾ ᱵᱟᱢ ᱠᱚᱭ ᱞᱮᱠᱷᱟᱱ ᱪᱤᱠᱟᱹᱛᱮ ᱡᱚᱢᱮᱢ ᱧᱟᱢᱟ? ᱢᱤᱫ ᱫᱷᱟᱣ ᱠᱚᱭ ᱠᱟᱛᱮ ᱧᱮᱞ ᱢᱮ, ᱪᱮᱫᱟᱜ ᱥᱮ ᱡᱚᱢ ᱫᱚ ᱟᱢᱟᱜ ᱞᱟᱹᱠᱛᱤ ᱠᱟᱱ ᱜᱮᱭᱟ᱾ ᱚᱱᱟᱛᱮ ᱠᱚᱠᱚᱭ ᱫᱚ ᱞᱟᱡᱟᱣ ᱨᱮᱱᱟᱜ ᱫᱚ ᱪᱮᱫ ᱜᱮ ᱵᱟᱹᱱᱩᱜᱼᱟ᱾ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱡᱤᱭᱚᱱ ᱨᱮ ᱮᱴᱠᱮᱴᱚᱬᱮ ᱫᱚ ᱦᱤᱡᱩᱜ ᱜᱮᱭᱟ, ᱢᱮᱱᱠᱷᱟᱱ ᱟᱢ ᱚᱱᱟ ᱟᱞᱚᱢ ᱵᱚᱛᱚᱨᱟᱜᱼᱟ᱾ ᱛᱤᱱᱟᱹᱜ ᱟᱢ ᱮᱴᱠᱮᱴᱚᱬᱮᱢ ᱵᱚᱛᱚᱨᱟᱭᱟ, ᱩᱱᱟᱹᱜ ᱜᱮ ᱮᱴᱠᱮᱴᱚᱬᱮ ᱟᱢ ᱛᱟᱭᱱᱚᱢ ᱛᱟᱭᱱᱚᱢ ᱛᱮ ᱠᱷᱩᱫᱟᱹᱣ ᱠᱟᱢᱟ᱾ ᱢᱤᱫ ᱫᱷᱟᱣ ᱮᱴᱠᱮᱴᱚᱬᱮ ᱴᱷᱮᱞᱟᱣ ᱥᱟᱦᱟ ᱠᱟᱛᱮ ᱧᱮᱞ ᱢᱮ, ᱩᱱᱤ ᱮᱴᱠᱮᱴᱚᱬᱮ ᱟᱫᱚ ᱟᱢ ᱥᱟᱢᱟᱝ ᱨᱮ ᱛᱤᱥ ᱦᱚᱸ ᱵᱟᱝ ᱮ ᱡᱟᱸᱜᱮ ᱫᱟᱨᱟᱢᱚᱜᱼᱟ᱾ ᱟᱢᱮᱢ ᱞᱟᱦᱟ ᱪᱟᱞᱟᱜ ᱜᱮᱭᱟ, ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱵᱚᱭᱦᱟ, ᱛᱮᱦᱮᱧ ᱫᱚ ᱱᱤᱱᱟᱹᱜ ᱠᱟᱜ ᱜᱮ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱟᱢᱟᱝ ᱡᱤᱣᱤ ᱥᱮᱸᱜᱮᱞ ᱢᱤᱫ ᱩᱰᱟᱹᱝ ᱜᱟᱱ ᱦᱚᱸ ᱞᱟᱦᱟ ᱪᱟᱞᱟᱜ ᱨᱮᱱᱟᱜ ᱠᱩᱠᱢᱩᱭ ᱧᱮᱞ ᱟᱠᱟᱫᱟ, ᱢᱤᱫᱴᱟᱝ ᱞᱟᱭᱤᱠ ᱠᱟᱛᱮ ᱜᱮ ᱪᱟᱞᱟᱜ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ, ᱥᱟᱵᱥᱠᱨᱟᱭᱤᱵ ᱠᱟᱛᱮ ᱵᱮᱞ ᱱᱳᱴᱤᱯᱷᱤᱠᱮᱥᱚᱱ ᱦᱚᱸ ᱯᱨᱮᱥ ᱛᱚᱨᱟᱭ ᱢᱮ᱾ ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ, ᱟᱹᱰᱤ ᱟᱹᱰᱤ ᱥᱟᱨᱦᱟᱣ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾